ᱡᱚᱦᱟᱨ ᱜᱮ᱾ ᱛᱮᱦᱮᱧ ᱫᱚ ᱮ ᱛᱮ ᱜᱟᱵᱟᱱ ᱵᱚ ᱪᱮᱫᱟ᱾ ᱞᱟᱦᱟᱛᱮ ᱡᱟᱦᱟᱸ ᱵᱷᱤᱰᱤᱭᱳᱧ ᱵᱮᱱᱟᱣ ᱞᱮᱫᱟ, ᱚᱱᱟᱨᱮ ᱩ ᱦᱟᱹᱵᱤᱡ ᱵᱚᱱ ᱯᱟᱲᱦᱟᱣ ᱞᱮᱱᱟ, ᱩ ᱦᱟᱹᱵᱤᱡ ᱵᱚᱱ ᱪᱮᱫ ᱞᱮᱫᱟ᱾ ᱛᱮᱦᱮᱧ ᱫᱚ ᱮ ᱛᱮ ᱜᱟᱵᱟᱱ ᱟᱠᱟᱱ ᱚᱱᱟ ᱠᱚᱵᱚ ᱪᱮᱫᱟ ᱟᱨ ᱚᱱᱟ ᱠᱚᱵᱚ ᱯᱟᱲᱦᱟᱣᱟ᱾ ᱛᱚ ᱵᱚᱱ ᱮᱛᱚᱦᱚᱵ ᱞᱮᱜᱮ ᱫᱮᱞᱟ᱾ ᱪᱮᱫ ᱞᱮᱠᱟ ᱵᱚᱱ ᱢᱮᱱᱟ? ᱮ ᱛᱮ ᱡᱟᱦᱟᱸ ᱞᱮᱠᱟ ᱜᱟᱵᱟᱱ ᱟᱠᱟᱱ, ᱱᱚᱜᱼᱚ ᱱᱚᱸᱰᱮ ᱠᱷᱚᱡ ᱵᱚᱱ ᱢᱮᱱᱟ᱾ ᱛᱚ ᱪᱮᱫ ᱚᱞ ᱟᱠᱟᱱᱟ ᱱᱚᱰᱮ? ᱫᱷᱮᱭᱟᱱ ᱛᱮᱯᱮ ᱟᱸᱡᱚᱢᱟ, ᱴᱷᱤᱠ ᱜᱮᱭᱟ? ᱟᱨ ᱡᱩᱫᱤ ᱵᱷᱤᱰᱤᱭᱳ ᱯᱮ ᱠᱩᱥᱤᱭᱟᱜ ᱠᱷᱟᱡ, ᱞᱟᱭᱤᱠ ᱯᱮ, ᱠᱚᱢᱮᱱᱴ ᱯᱮ, ᱥᱮᱭᱟᱨ ᱯᱮ, ᱡᱟᱣ ᱞᱮᱠᱟ ᱜᱤᱧ ᱢᱮᱱᱟ᱾ ᱟᱨ ᱡᱟᱦᱟᱸᱭ ᱡᱩᱫᱤ ᱱᱟᱣᱟ ᱜᱮ ᱵᱷᱤᱰᱤᱭᱳ ᱯᱮ ᱧᱮᱞᱮᱫ ᱠᱟᱱ ᱠᱷᱟᱡ, ᱩᱱᱠᱩ ᱫᱚ ᱥᱟᱵᱥᱠᱨᱟᱭᱤᱵ ᱠᱟᱛᱮ ᱤᱧᱟᱹᱜ ᱪᱮᱱᱮᱞ ᱫᱚᱦᱚ ᱠᱟᱜ ᱯᱮ, ᱴᱷᱤᱠ ᱜᱮᱭᱟ? ᱱᱚᱝᱠᱟ ᱜᱮ ᱱᱟᱣᱟ ᱱᱟᱣᱟ ᱵᱷᱤᱰᱤᱭᱳ ᱧᱮᱞ ᱞᱟᱹᱜᱤᱫ ᱟᱯᱮ ᱠᱚ ᱞᱟᱦᱟᱨᱮ ᱥᱮᱴᱮᱨᱚᱜᱼᱟ, ᱴᱷᱤᱠ ᱜᱮᱭᱟ? ᱚᱱᱟᱛᱮ ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱜ ᱯᱮ᱾ ᱛᱚ ᱵᱷᱤᱰᱤᱭᱳ ᱵᱟᱝ ᱵᱤᱞᱚᱢ ᱠᱟᱛᱮ ᱫᱮᱞᱟ ᱵᱚᱱ ᱮᱛᱚᱦᱚᱵ ᱞᱮᱜᱮ᱾ ᱛᱚ ᱱᱚᱰᱮ ᱚᱞ ᱟᱠᱟᱱᱟ ᱮᱪ ᱮ ᱮᱲ ᱮ, ᱪᱮᱬᱮ᱾ ᱪᱮᱫ ᱚᱞ ᱟᱠᱟᱱᱟ? ᱪᱮᱬᱮ᱾ ᱩᱥᱠᱮ ᱵᱟᱫ ᱱᱚᱰᱮ ᱚᱞ ᱟᱠᱟᱱᱟ ᱮᱜᱽ ᱮ ᱮᱰ ᱮ, ᱜᱮᱰᱮ᱾ ᱴᱷᱤᱠ ᱜᱮᱭᱟ, ᱢᱮᱱᱫᱚ ᱱᱩᱭ ᱪᱮᱬᱮ ᱟᱨ ᱱᱩᱭ ᱜᱮᱰᱮ᱾ ᱴᱷᱤᱠ ᱜᱮᱭᱟ, ᱮᱫ ᱮ ᱮᱨ ᱮ ᱮᱧ, ᱫᱮᱨᱮᱧ᱾ ᱪᱮᱫ ᱚᱞ ᱟᱠᱟᱱᱟ? ᱫᱮᱨᱮᱧ, ᱰᱟᱝᱨᱟ ᱫᱮᱨᱮᱧ᱾ ᱴᱷᱤᱠ ᱜᱮᱭᱟ, ᱞᱟᱛᱟᱨ ᱨᱮᱵᱚᱱ ᱧᱮᱞᱟ ᱮ ᱮᱢ, ᱮᱢ, ᱮ ᱮᱱ, ᱮᱱ, ᱮ ᱮᱡ, ᱮᱡ, ᱮ ᱮᱦ, ᱮᱦ᱾ ᱴᱷᱤᱠ ᱜᱮᱭᱟ, ᱞᱟᱛᱟᱨ ᱨᱮᱵᱚᱱ ᱧᱮᱞᱟ ᱮᱞ ᱮ, ᱞᱮ, ᱮᱥ ᱮ, ᱥᱮ, ᱮᱱ ᱮ, ᱱᱮ, ᱮᱫ ᱮ, ᱫᱮ᱾ ᱴᱷᱤᱠ ᱜᱮᱭᱟ, ᱞᱟᱛᱟᱨ ᱨᱮᱵᱚᱱ ᱧᱮᱞᱟ ᱮᱢ ᱮ ᱮᱫ, ᱢᱮᱫ, ᱮᱛ ᱮ ᱮᱱ, ᱛᱮᱱ, ᱮᱵ ᱮ ᱮᱫ, ᱵᱮᱫ, ᱮᱥ ᱮ ᱮᱱ, ᱥᱮᱱ᱾ ᱞᱟᱛᱟᱨ ᱨᱮᱵᱚᱱ ᱧᱮᱞᱟ ᱮ ᱮᱯ ᱮ ᱮᱨ, ᱮᱯᱮᱨ, ᱮᱜᱽ ᱮ ᱮᱞ ᱮ, ᱜᱮᱞᱮ, ᱮᱧ ᱮ ᱮᱞ ᱮ, ᱧᱮᱞᱮ, ᱮᱦ ᱮ ᱮᱲ ᱮ, ᱦᱮᱞᱮ᱾ ᱴᱷᱤᱠ᱾ ᱴᱷᱤᱠ ᱜᱮᱭᱟ, ᱦᱮᱞᱮ ᱫᱚ ᱵᱟᱝ, ᱦᱮᱲᱮ, ᱴᱷᱤᱠ ᱜᱮᱭᱟ, ᱮᱲ ᱠᱟᱱᱟᱭ ᱱᱩᱭ ᱫᱚ, ᱚᱱᱟᱛᱮ ᱦᱮᱲᱮ᱾ ᱱᱚᱰᱮ ᱫᱚ ᱤᱝᱞᱤᱥ ᱫᱚ ᱦᱮᱞᱮ ᱠᱚ ᱚᱞ ᱠᱟᱫᱟ, ᱴᱷᱤᱠ ᱜᱮᱭᱟ, ᱢᱮᱱᱠᱷᱟᱱ ᱦᱮᱞᱮ ᱫᱚ ᱵᱟᱝ, ᱱᱚᱰᱮ ᱚᱞ ᱠᱟᱱᱟ ᱮ, ᱮ, ᱮᱲ, ᱮ, ᱦᱮᱲᱮ, ᱴᱷᱤᱠ ᱜᱮᱭᱟ᱾ ᱛᱚ ᱱᱚᱜᱼᱚ ᱱᱚᱝᱠᱟ ᱵᱚᱱ ᱯᱟᱲᱦᱟᱣᱟ᱾ ᱟᱨ ᱱᱚᱜᱼᱚ ᱱᱚᱝᱠᱟ ᱱᱚᱰᱮ ᱫᱚ ᱡᱟᱦᱟᱸ ᱮ ᱛᱮ ᱜᱟᱵᱟᱱ ᱠᱟᱱ ᱱᱚᱰᱮ ᱦᱟᱹᱵᱤᱡ ᱜᱮ ᱚᱞ ᱟᱠᱟᱱᱟ, ᱴᱷᱤᱠ ᱜᱮᱭᱟ᱾ ᱟᱨ ᱫᱚᱦᱲᱟ ᱛᱮ ᱪᱮᱫ ᱞᱮᱠᱟ ᱢᱮᱱᱚᱜᱚᱜ ᱠᱟᱱᱟ ᱚᱱᱟ ᱵᱚᱱ ᱢᱮᱱ ᱞᱮᱜᱮ᱾ ᱱᱚᱣᱟ ᱫᱚ ᱦᱩᱭᱱᱟ ᱪᱮᱬᱮ, ᱱᱚᱣᱟ ᱫᱚ ᱦᱩᱭᱱᱟ ᱜᱮᱰᱮ, ᱱᱚᱣᱟ ᱫᱚ ᱦᱩᱭᱱᱟ ᱫᱮᱨᱮᱧ, ᱱᱚᱣᱟ ᱫᱚ ᱦᱩᱭᱱᱟ ᱮᱢ, ᱱᱚᱣᱟ ᱫᱚ ᱦᱩᱭᱱᱟ ᱮᱱ, ᱮᱡ, ᱮᱦ, ᱞᱮ, ᱥᱮ, ᱱᱮ, ᱫᱮ, ᱢᱮᱫ, ᱛᱮᱱ, ᱵᱮᱫ, ᱥᱮᱱ, ᱮᱯᱮᱨ, ᱜᱮᱞᱮ, ᱧᱮᱞᱮ ᱟᱨ ᱦᱮᱲᱮ᱾ ᱛᱚ ᱛᱮᱦᱮᱧᱟᱜ ᱜᱟᱵᱟᱱ ᱫᱚ ᱱᱚᱰᱮ ᱦᱟᱹᱵᱤᱡ ᱜᱮ, ᱟᱨ ᱱᱚᱰᱮ ᱜᱮ ᱢᱩᱪᱟᱹᱫ ᱮᱱᱟ᱾ ᱛᱚ ᱠᱚᱢᱮᱱᱴ ᱠᱟᱛᱮ ᱯᱮ ᱞᱟᱹᱭᱟᱹᱧᱟᱹ ᱡᱟᱦᱟᱸᱭ ᱠᱚ ᱤᱧᱟᱹᱜ ᱵᱷᱤᱰᱤᱭᱳ ᱯᱮ ᱧᱮᱞᱮᱫ ᱠᱟᱱ ᱠᱷᱟᱡ, ᱟᱨ ᱠᱚᱢᱮᱱᱴ ᱠᱟᱛᱮ ᱯᱮ ᱞᱟᱹᱭᱟ ᱡᱮ ᱱᱚᱣᱟ ᱵᱷᱤᱰᱤᱭᱳ ᱪᱮᱫ ᱞᱮᱠᱟ ᱵᱮᱱᱟᱜ ᱠᱟᱱᱟ, ᱢᱚᱡᱽ ᱵᱮᱱᱟᱜ ᱠᱟᱱᱟ ᱥᱮ ᱵᱟᱝ ᱵᱮᱱᱟᱜ ᱠᱟᱱᱟ᱾ ᱡᱩᱫᱤ ᱢᱚᱡᱽ ᱵᱮᱱᱟᱜ ᱠᱟᱱ ᱠᱷᱟᱡ ᱫᱚ ᱠᱚᱢᱮᱱᱴ ᱠᱟᱛᱮ ᱟᱯᱮᱭᱟᱜ ᱞᱟᱹᱭ ᱯᱮ, ᱠᱟᱛᱷᱟ ᱪᱮᱫ ᱞᱮᱠᱟ ᱫᱚᱦᱚᱭ ᱯᱮ, ᱴᱷᱤᱠ ᱜᱮᱭᱟ᱾ ᱟᱨ ᱡᱩᱫᱤ ᱢᱚᱡᱽ ᱵᱟᱝ ᱵᱮᱱᱟᱜ ᱠᱟᱱ ᱠᱷᱟᱡ ᱪᱮᱫ ᱞᱮᱠᱟ ᱵᱮᱱᱟᱣ ᱫᱚᱨᱠᱟᱨ ᱚᱱᱠᱟ ᱞᱟᱹᱭᱟᱹᱧ ᱯᱮ, ᱚᱱᱠᱟ ᱫᱷᱟᱨᱟᱧ ᱵᱮᱱᱟᱣᱟ, ᱴᱷᱤᱠ ᱜᱮᱭᱟ᱾ ᱟᱨ ᱯᱮ ᱵᱩᱡᱮᱫ ᱠᱟᱱ ᱠᱷᱟᱡ